ᱜᱚᱲᱚᱣᱟᱹᱧ ᱯᱮ ᱢᱮᱱᱛᱮ ᱤᱧ ᱢᱤᱫ ᱜᱟᱱ ᱨᱮᱦᱚᱸ ᱤᱧᱟᱹᱜ ᱠᱟᱛᱷᱟ ᱟᱸᱡᱚᱢ ᱯᱮ᱾ ᱡᱩᱫᱤ ᱱᱚᱝᱠᱟ ᱜᱮ ᱠᱩᱲᱤ ᱦᱚᱯᱚᱱ ᱥᱟᱞᱟᱜ ᱫᱤᱱᱟᱹᱢ ᱜᱮ ᱱᱟᱦᱟᱪᱟᱨ ᱦᱩᱭᱩᱜᱼᱟ, ᱮᱱᱠᱷᱟᱱ ᱫᱚ ᱪᱮᱫ ᱞᱮᱠᱟᱨᱮ ᱦᱩᱭᱩᱜᱼᱟ? ᱪᱮᱫ ᱞᱮᱠᱟᱨᱮ ᱫᱤᱥᱚᱢ ᱫᱩᱱᱤᱭᱟᱹ ᱛᱟᱦᱮᱱᱟ? ᱟᱵᱚ ᱥᱟᱱᱛᱟᱲ ᱥᱚᱢᱟᱡᱽ ᱨᱮᱦᱚᱸ ᱱᱚᱝᱠᱟ ᱜᱮ ᱦᱩᱭᱩᱜ ᱠᱟᱱ ᱫᱚ᱾ ᱤᱧ ᱫᱩᱧ ᱵᱟᱲᱟᱭᱟ ᱥᱟᱱᱛᱟᱲ ᱥᱚᱢᱟᱡᱽ ᱫᱚ ᱟᱹᱰᱤ ᱥᱚᱨᱮᱥ ᱜᱮᱭᱟ ᱢᱮᱱᱛᱮ ᱟᱨ ᱟᱹᱰᱤ ᱱᱟᱯᱟᱭᱟ ᱢᱮᱱᱛᱮ ᱩᱭᱦᱟᱹᱨ ᱞᱟᱜᱼᱟ ᱢᱮᱱᱛᱮ᱾ ᱟᱨ ᱱᱩᱠᱩ ᱢᱟ ᱥᱟᱱᱛᱟᱲ ᱜᱮᱠᱚ ᱠᱤᱰᱱᱮᱯᱤᱧ ᱠᱟᱱᱟ, ᱮᱱᱠᱷᱟᱱ ᱫᱚ ᱪᱮᱫ ᱞᱮᱠᱟᱨᱮ ᱤᱧ ᱥᱟᱱᱛᱟᱲ ᱴᱷᱮᱱᱤᱧ ᱵᱤᱥᱣᱟᱥᱚᱜᱼᱟ ᱪᱮ ᱥᱟᱱᱛᱟᱲ ᱴᱷᱮᱱᱤᱧ ᱯᱟᱹᱛᱭᱟᱹᱜᱼᱟ? ᱟᱯᱮ ᱜᱮ ᱞᱟᱹᱭᱟᱹᱧ᱾ ᱱᱚᱣᱟ ᱡᱤᱱᱤᱥ ᱤᱧ ᱟᱹᱰᱤ ᱦᱚᱲ ᱠᱚ ᱢᱮᱛᱟᱫᱤᱧᱟ ᱛᱟᱦᱮᱱ, ᱱᱤᱛᱚᱜ ᱫᱚ ᱱᱚᱣᱟ ᱤᱭᱟᱹ ᱵᱷᱤᱰᱤᱭᱳ ᱵᱮᱱᱟᱣ ᱠᱟᱛᱮ ᱫᱚ ᱠᱚᱭ ᱯᱷᱟᱭᱫᱟ ᱛᱟᱢ ᱵᱟᱹᱱᱩᱜ ᱟᱹᱱᱤᱡ, ᱟᱨ ᱪᱤᱞᱤ ᱦᱚᱸ ᱵᱟᱠᱚ ᱜᱚᱲᱚᱣᱟᱹᱧᱟ, ᱵᱟᱠᱚ ᱜᱚᱲᱚᱣᱟᱢᱟ ᱢᱮᱱᱛᱮ ᱛᱮ᱾ ᱟᱯᱮᱧ ᱢᱮᱛᱟ ᱯᱮ ᱠᱟᱱᱟ, ᱤᱧ ᱫᱚ ᱟᱯᱮ ᱴᱷᱮᱱᱤᱧ ᱜᱚᱰ ᱡᱚᱦᱟᱨᱚᱜ ᱠᱟᱱᱟ, ᱨᱟᱜ ᱱᱮᱦᱚᱨᱟᱹᱧ ᱠᱟᱹᱱᱟᱹᱧ, ᱜᱚᱲᱚᱣᱟᱹᱧ ᱯᱮ, ᱥᱟᱯᱳᱨᱴᱟᱹᱧ ᱯᱮ᱾ ᱡᱩᱫᱤ ᱤᱧᱟᱹᱜ ᱜᱟᱹᱞᱛᱤ ᱯᱮ ᱧᱟᱢ ᱠᱮᱭᱟ, ᱤᱧ ᱢᱟ ᱦᱟᱨ ᱵᱷᱤᱰᱤᱭᱳ ᱨᱤᱧ ᱢᱮᱱᱟ, ᱤᱧᱟᱹᱜ ᱜᱟᱹᱞᱛᱤ ᱯᱮ ᱧᱟᱢ ᱠᱮᱭᱟ, ᱮᱱᱠᱷᱟᱱ ᱫᱚ ᱤᱧ ᱫᱚ ᱵᱮᱼᱤᱡᱽᱡᱚᱛ ᱠᱟᱛᱮ ᱚᱰᱚᱠᱤᱧ ᱯᱮ᱾ ᱤᱧ ᱫᱚ ᱵᱟᱹᱧ ᱜᱟᱹᱞᱛᱤ ᱟᱠᱟᱫᱼᱟ, ᱡᱟᱦᱟᱸ ᱤᱧ ᱡᱟᱶᱟᱭ ᱤᱧ ᱥᱟᱞᱟᱜ ᱮ ᱵᱮᱵᱷᱟᱨ ᱟᱠᱟᱫᱼᱟ, ᱜᱟᱹᱞᱛᱤ ᱟᱠᱟᱫᱼᱟᱭ, ᱚᱱᱟᱜᱤᱧ ᱞᱟᱹᱞᱟᱹᱭ ᱠᱟᱱᱟ᱾ ᱟᱨ ᱛᱤᱱᱟᱹᱜ ᱪᱮᱫ ᱤᱧ ᱢᱮᱱᱟ, ᱛᱮᱦᱮᱧ ᱤᱧ ᱥᱟᱞᱟᱜ ᱦᱩᱭᱩᱜ ᱠᱟᱱᱟ, ᱜᱟᱯᱟ ᱤᱧᱤᱡ ᱜᱤᱫᱽᱨᱟᱹ ᱥᱟᱞᱟᱜ ᱦᱩᱭᱩᱜ ᱠᱷᱟᱱ, ᱮᱱᱠᱷᱟᱱ ᱩᱱᱤ ᱫᱚ ᱪᱮᱫ ᱮ ᱪᱤᱠᱟᱹᱭᱟ? ᱜᱩᱡᱩᱜ ᱪᱷᱟᱰᱟ ᱪᱮᱫ ᱮ ᱩᱭᱦᱟᱹᱨᱟ? ᱪᱮᱫ ᱦᱚᱸ ᱵᱟᱝᱟ᱾ ᱦᱟᱺᱰᱤ ᱯᱟᱹᱨᱣᱟᱹ ᱦᱚᱸ ᱵᱟᱹᱧ ᱧᱩ ᱫᱟᱲᱮᱭᱟᱜ ᱠᱟᱱᱟ ᱤᱧ ᱫᱚ᱾ ᱦᱚᱲ ᱫᱚ ᱠᱚᱲᱟ ᱦᱚᱯᱚᱱ ᱫᱚ ᱦᱟᱺᱰᱤ ᱯᱟᱹᱨᱣᱟᱹ ᱧᱩ ᱠᱟᱛᱮ ᱫᱩᱠ ᱠᱚ ᱫᱮᱭᱟᱭᱟ᱾ ᱤᱧ ᱫᱚ ᱦᱟᱺᱰᱤ ᱯᱟᱹᱨᱣᱟᱹ ᱨᱮᱭᱟᱜ ᱧᱩ ᱨᱮᱭᱟᱜ ᱩᱭᱦᱟᱹᱨ ᱦᱚᱸ ᱵᱟᱹᱧ ᱩᱭᱦᱟᱹᱨ ᱟᱠᱟᱫᱼᱟ, ᱪᱮ ᱡᱟᱶᱟᱭᱚᱜ ᱨᱮᱭᱟᱜ ᱦᱚᱸ ᱵᱟᱹᱧ ᱩᱭᱦᱟᱹᱨ ᱟᱠᱟᱫᱼᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱟᱹᱠᱤᱞ ᱜᱮᱭᱟᱱ ᱵᱟᱹᱭᱥᱟᱹᱣ ᱟᱯᱮ ᱢᱟ᱾ ᱤᱧ ᱨᱮᱱ ᱟᱭᱳ ᱵᱟᱵᱟ ᱥᱮ ᱯᱮᱲᱟ ᱯᱩᱨᱵᱩ ᱡᱟᱦᱟᱸ ᱛᱤᱱᱟᱹᱜ ᱜᱮ, ᱤᱧ ᱥᱟᱞᱟᱜ ᱪᱮᱫ ᱞᱮᱠᱟ ᱱᱟᱦᱟᱪᱟᱨ ᱦᱩᱭᱩᱜ ᱠᱟᱱᱟ ᱢᱮᱱᱛᱮ ᱛᱮ᱾ ᱟᱨ ᱤᱧᱟᱹᱜ ᱫᱚᱥ ᱜᱮ ᱦᱟᱨ ᱫᱤᱱ ᱜᱮ ᱦᱟᱨ ᱡᱤᱱᱤᱥ ᱨᱮᱜᱮ ᱯᱮ ᱧᱟᱢ ᱠᱮᱜᱼᱟ᱾ ᱮᱱᱠᱷᱟᱱ ᱱᱤᱛᱚᱜ ᱫᱚ ᱪᱮᱫ ᱤᱧ ᱛᱮᱫ ᱛᱤᱧ ᱠᱤᱰᱱᱮᱯ ᱦᱚᱪᱚᱜ ᱠᱟᱱᱟ, ᱪᱮ ᱤᱧ ᱛᱮᱫ ᱛᱤᱧ ᱢᱮᱛᱟ ᱠᱚ ᱠᱟᱱᱟ? ᱮᱱᱦᱚᱸ ᱵᱟᱧᱪᱟᱣ ᱦᱮᱡ ᱮᱱ ᱛᱤᱧ ᱛᱮᱦᱮᱧ ᱱᱚᱣᱟ ᱵᱷᱤᱰᱤᱭᱳ ᱦᱚᱧ ᱵᱮᱱᱟᱣ ᱫᱟᱲᱮᱭᱟᱜ ᱠᱟᱱᱟ, ᱵᱟᱠᱷᱟᱱ ᱫᱚ ᱵᱟᱹᱧ ᱵᱮᱱᱟᱣ ᱫᱟᱲᱮᱭᱟᱜᱼᱟ ᱩᱱᱟᱹᱜ᱾ ᱯᱞᱤᱡ ᱟᱯᱮ ᱜᱚᱲᱚᱣᱟᱹᱧ ᱯᱮ, ᱜᱚᱲᱚᱣᱟᱹᱧ ᱯᱮ, ᱜᱚᱲᱚᱧ ᱧᱟᱢ ᱠᱟᱱᱟ, ᱤᱧ ᱫᱚ ᱪᱮᱫ ᱦᱚᱸ ᱵᱟᱹᱧ ᱧᱟᱢ ᱠᱟᱱᱟ ᱜᱚᱲᱚ᱾ ᱤᱧ ᱴᱷᱮᱱ ᱯᱩᱭᱥᱟᱹ ᱴᱟᱠᱟ ᱵᱟᱹᱱᱩᱜ ᱠᱷᱟᱹᱛᱤᱨ ᱛᱮ ᱤᱧ ᱪᱤᱞᱤ ᱦᱚᱸ ᱵᱟᱠᱚ ᱜᱚᱲᱚᱣᱟᱹᱧ ᱠᱟᱱᱟ᱾ ᱵᱟᱠᱷᱟᱱ ᱫᱚ ᱪᱤᱞᱤ ᱦᱚᱸ ᱥᱟᱱᱛᱟᱲ ᱥᱚᱢᱟᱡᱽ ᱨᱮ ᱵᱤᱥᱣᱟᱥ ᱜᱮ ᱛᱟᱠᱚ ᱵᱟᱭ ᱛᱟᱦᱮᱱᱟ᱾